ᱢᱮᱥᱟ ᱠᱟᱛᱮ ᱦᱤᱡᱩᱜ᱾ ᱡᱚᱦᱟᱨ ᱜᱮ ᱵᱚᱭᱦᱟ ᱢᱤᱥᱨᱟ ᱠᱚ, ᱤᱧᱟᱹᱜ ᱤᱭᱩᱴᱩᱵᱽ ᱪᱮᱱᱮᱞ ᱥᱟᱱᱟᱢ ᱠᱚ ᱥᱟᱹᱜᱩᱱ ᱡᱚᱦᱟᱨᱤᱧ ᱪᱟᱞ ᱟᱯᱮ ᱠᱟᱱᱟ ᱛᱮᱞᱠᱩᱯᱤ ᱵᱟᱹᱨᱱᱤ ᱜᱷᱟᱴ ᱠᱷᱚᱱ᱾ ᱟᱨ ᱚᱞᱨᱮᱰᱤ ᱛᱮᱞᱠᱩᱯᱤ ᱵᱟᱹᱨᱱᱤ ᱜᱷᱟᱴ ᱤᱧ ᱦᱮᱡ ᱟᱠᱟᱱᱟ᱾ ᱱᱚᱰᱮ ᱡᱟᱦᱟᱸ ᱡᱟᱝ ᱵᱟᱦᱟ ᱵᱳᱦᱮᱞ ᱛᱤᱦᱤᱧ ᱦᱩᱭᱩᱜ ᱠᱟᱱᱟ, ᱥᱟᱹᱛᱩᱜ ᱠᱟᱱᱟ, ᱚᱱᱟᱜᱮ ᱱᱚᱜᱼᱚᱭ ᱜᱟᱰᱟ ᱠᱷᱚᱱ, ᱱᱚᱜᱼᱚᱭ ᱫᱟᱢᱳᱫᱚᱨ ᱜᱟᱰᱟ ᱱᱚᱜᱼᱚᱭ ᱧᱟᱢ ᱫᱟᱵᱚᱱ, ᱚᱱᱟ ᱠᱚᱨᱮ ᱦᱟᱡᱟᱨ ᱦᱟᱡᱟᱨ ᱥᱚᱛᱚ ᱥᱚᱛᱚ ᱦᱚᱲ ᱠᱚ ᱦᱮᱡ ᱠᱟᱱᱟ ᱱᱚᱰᱮ᱾ ᱡᱟᱦᱟᱸ ᱜᱚᱡ ᱜᱩᱨ ᱟᱠᱟᱱ, ᱡᱟᱦᱟᱸ ᱡᱟᱝ ᱵᱟᱦᱟ, ᱢᱟᱹᱱᱢᱤᱭᱟᱜ ᱡᱟᱦᱟᱸ ᱡᱟᱝ ᱵᱟᱦᱟ, ᱚᱱᱟ ᱢᱩᱪᱟᱹᱫ ᱠᱟᱹᱢᱤ ᱦᱚᱨᱟ ᱛᱤᱦᱤᱧ ᱱᱚᱰᱮ ᱠᱚ ᱵᱳᱦᱮᱞ ᱮᱫᱟ᱾ ᱱᱚᱜᱼᱚᱭ ᱧᱟᱢ ᱫᱟᱵᱚᱱ, ᱧᱮᱞᱮᱫ ᱠᱚᱣᱟ ᱵᱚᱱ ᱱᱚᱣᱟ ᱠᱚᱨᱮ ᱦᱚᱲ ᱡᱟᱦᱟᱸ ᱠᱚ ᱜᱚᱡ ᱜᱩᱨ ᱟᱠᱟᱱ ᱡᱟᱝ ᱵᱟᱦᱟ ᱠᱚ ᱟᱹᱜᱩ ᱠᱟᱫᱟ ᱮᱵᱚᱝ ᱵᱳᱦᱮᱞ ᱮᱫᱟ᱾ ᱚᱱᱟ ᱫᱟᱢᱳᱫᱚᱨ ᱨᱮ ᱛᱩᱯᱩ ᱯᱷᱟᱨᱪᱟ ᱠᱟᱛᱮ ᱱᱚᱰᱮ ᱠᱚ ᱵᱳᱦᱮᱞ ᱮᱫᱟ᱾ ᱱᱚᱜᱼᱚᱭ ᱧᱟᱢ ᱫᱟᱵᱚᱱ ᱠᱟᱹᱢᱤ ᱦᱚᱨᱟ ᱠᱚ ᱦᱩᱭᱩᱜ ᱠᱟᱱᱟ᱾ ᱧᱮᱞᱮᱫ ᱠᱚᱣᱟ ᱵᱚᱱ᱾ ᱟᱨ ᱜᱟᱰᱟ ᱦᱟᱱᱟ ᱱᱟᱛᱮ ᱨᱮᱦᱚᱸ ᱢᱮᱱᱟᱜ ᱠᱚᱣᱟ, ᱚᱱᱛᱮ ᱦᱚᱸ ᱦᱚᱲ ᱢᱮᱱᱟᱜ ᱠᱚᱣᱟ, ᱚᱱᱛᱮ ᱠᱚ ᱛᱩᱯᱩ ᱯᱷᱟᱨᱪᱟ ᱠᱟᱛᱮ ᱠᱟᱹᱢᱤ ᱦᱚᱨᱟ ᱠᱚ ᱡᱟᱝ ᱵᱟᱦᱟ ᱠᱚ ᱵᱳᱦᱮᱞ ᱮᱫᱟ᱾ ᱱᱚᱛᱮ ᱧᱮᱞᱮᱫ ᱠᱚᱣᱟ ᱵᱚᱱ᱾ ᱢᱤᱫᱴᱮᱱ ᱠᱟᱹᱢᱤ ᱦᱩᱭᱱᱟ᱾ ᱡᱟᱦᱟᱸᱭ ᱠᱚ ᱪᱟᱞᱟᱣ ᱟᱠᱟᱱ ᱛᱟᱞᱮ ᱟᱞᱮ ᱨᱮᱱ᱾ ᱚ, ᱦᱟᱲᱟᱢ ᱠᱚ᱾ ᱩᱱᱠᱩ ᱫᱚ ᱚᱱᱟ ᱯᱨᱚᱛᱤ ᱥᱮᱨᱢᱟ ᱜᱮ ᱦᱤᱡᱩᱜ ᱦᱩᱭᱩᱜᱼᱟ? ᱟᱫᱚ ᱱᱚᱜᱼᱚᱭ ᱱᱤᱭᱟᱹ ᱟᱞᱮ ᱫᱚ ᱯᱳᱭᱞᱳ ᱫᱷᱟᱣ ᱞᱮ ᱦᱮᱡ ᱚ, ᱡᱟᱦᱟᱸᱭ ᱠᱚ ᱢᱟᱱᱮ ᱠᱚ ᱦᱟᱲᱟᱢ ᱦᱟᱯᱲᱟᱢ ᱠᱚ ᱡᱟᱦᱟᱸ ᱠᱚ ᱜᱚᱡ ᱜᱩᱨ ᱠᱟᱱᱟ, ᱩᱱᱠᱩᱣᱟᱜ ᱧᱩᱛᱩᱢ ᱛᱮᱜᱮ ᱱᱚᱰᱮ ᱡᱟᱝ ᱵᱟᱦᱟ ᱵᱳᱦᱮᱞ ᱦᱩᱭᱩᱜ ᱠᱟᱱᱟ᱾ ᱮᱵᱚᱝ ᱱᱚᱜᱼᱚᱭ ᱧᱟᱢ ᱫᱟᱵᱚᱱ ᱫᱟᱢᱳᱫᱚᱨ, ᱱᱚᱣᱟ ᱱᱟᱹᱭ, ᱱᱚᱣᱟ ᱫᱟᱢᱳᱫᱚᱨ ᱱᱟᱹᱭ ᱨᱮᱜᱮ ᱵᱳᱦᱮᱞ ᱦᱩᱭᱩᱜ ᱠᱟᱱᱟ, ᱧᱮᱞᱮᱫ ᱠᱚᱣᱟ ᱵᱚᱱ ᱛᱩᱯᱩ ᱯᱷᱟᱨᱪᱟ ᱠᱟᱛᱮᱫ᱾ ᱮᱵᱚᱝ ᱚᱱᱟ ᱫᱟᱜ ᱧᱮᱞ ᱫᱟᱵᱚᱱ ᱟᱹᱰᱤ ᱨᱮᱭᱟᱲ ᱜᱮᱭᱟ, ᱚᱱᱟ ᱫᱟᱜ ᱟᱹᱰᱤ ᱪᱮᱨᱦᱟ᱾ ᱮᱵᱚᱝ ᱱᱚᱣᱟ ᱥᱟᱱᱛᱟᱲ ᱢᱚᱱᱮᱭᱟᱠᱚ ᱡᱮ ᱱᱚᱣᱟ ᱫᱟᱢᱳᱫᱚᱨ ᱫᱟᱜ ᱮᱵᱚᱝ ᱯᱚᱵᱤᱛᱨᱚ ᱫᱟᱜ, ᱮᱵᱚᱝ ᱱᱚᱰᱮ ᱜᱮ ᱵᱳᱦᱮᱞ ᱞᱮᱠᱷᱟᱱ ᱱᱚᱰᱮ ᱡᱤᱣᱤ ᱡᱟᱹᱛᱤ ᱥᱟᱱᱛᱤ ᱧᱟᱢ ᱛᱟᱭᱟ, ᱟᱛᱢᱟ ᱥᱟᱱᱛᱤ ᱧᱟᱢ ᱛᱟᱭᱟ, ᱮᱵᱚᱝ ᱥᱚᱨᱚᱜᱽ ᱯᱩᱨᱤ ᱨᱮ ᱛᱷᱟᱱᱮ ᱧᱟᱢᱟ, ᱮᱵᱚᱝ ᱫᱚᱥᱟᱨ ᱛᱮ ᱟᱨ ᱢᱟᱹᱱᱢᱤ ᱡᱚᱱᱚᱢᱮ ᱧᱟᱢᱟ᱾ ᱚᱱᱟ ᱦᱚᱛᱮᱡ ᱛᱮ ᱱᱚᱰᱮ ᱠᱟᱹᱢᱤ ᱦᱚᱨᱟ ᱠᱚ ᱠᱚᱨᱟᱣ ᱮᱫᱟ, ᱧᱮᱞ ᱫᱟᱵᱚᱱ᱾ ᱱᱚᱛᱮ ᱨᱮ ᱢᱤᱫᱴᱟᱝ ᱫᱟᱫᱟ ᱦᱚᱲ ᱢᱤᱫᱴᱟᱝ ᱢᱮᱱᱟᱭᱟ ᱱᱚᱰᱮ, ᱟᱨ ᱱᱚᱜᱼᱚᱭ ᱢᱤᱫᱴᱟᱝ ᱛᱷᱟᱱ ᱧᱮᱞᱚᱜ ᱠᱟᱱᱟ, ᱱᱚᱜᱼᱚᱭ ᱚᱱᱟ ᱛᱷᱟᱱ, ᱚᱱᱟ ᱛᱷᱟᱱ ᱨᱮᱜᱮ ᱩᱱᱤ ᱯᱩᱡᱟᱹ ᱯᱟᱥᱟᱭᱟ, ᱱᱚᱰᱮ ᱯᱩᱡᱟᱹ ᱞᱟᱹᱜᱤᱫ ᱮ ᱟᱹᱜᱩ ᱠᱟᱫᱟ᱾ ᱱᱚᱜᱼᱚᱭ ᱧᱟᱢ ᱫᱟᱵᱚᱱ ᱵᱮᱠ ᱠᱮᱢ, ᱱᱚᱰᱮ ᱛᱟᱵᱮᱱ ᱞᱟᱹᱰᱩ ᱠᱤᱪᱷᱩ ᱢᱮᱱᱟᱜᱼᱟ ᱱᱚᱰᱮ᱾ ᱟᱨ ᱱᱚᱜᱼᱚᱭ ᱫᱷᱩᱯ ᱧᱮᱞ ᱫᱟᱵᱚᱱ ᱱᱚᱰᱮ ᱟᱹᱜᱩ ᱠᱟᱫᱟ ᱮᱵᱚᱝ ᱩᱯᱟᱹᱥ ᱠᱟᱯᱟᱥ ᱠᱟᱛᱮ ᱮᱵᱚᱝ ᱛᱩᱯᱩ ᱯᱷᱟᱨᱪᱟ ᱠᱟᱛᱮ ᱱᱚᱰᱮ ᱵᱚᱸᱜᱟ ᱵᱩᱨᱩ ᱞᱟᱹᱜᱤᱫ ᱥᱟᱹᱛ ᱥᱟᱯᱲᱟᱣ ᱮᱫᱟᱭ ᱱᱚᱰᱮ᱾ ᱫᱟᱫᱟ, ᱡᱟᱦᱟᱸ ᱱᱚᱰᱮ ᱚᱱᱮ ᱵᱚᱸᱜᱟ ᱵᱩᱨᱩ ᱠᱮᱫᱟ, ᱱᱩᱭ ᱫᱚ ᱚᱠᱚᱭ ᱠᱟᱱᱟᱭ? ᱱᱩᱭ ᱫᱚ ᱤᱧ ᱵᱟᱵᱟ ᱠᱟᱱᱟᱭ᱾ ᱟᱫᱚ ᱯᱨᱚᱛᱤ ᱵᱚᱪᱷᱚᱨ ᱜᱮ ᱱᱚᱝᱠᱟ ᱜᱮ ᱵᱚᱸᱜᱟ ᱵᱩᱨᱩᱭᱟ? ᱦᱮᱸ, ᱯᱨᱚᱛᱤ ᱵᱚᱪᱷᱚᱨ ᱜᱮ᱾ ᱯᱨᱚᱛᱤ ᱵᱚᱪᱷᱚᱨ ᱜᱮ᱾ ᱯᱨᱚᱛᱤ ᱵᱚᱪᱷᱚᱨ᱾ ᱡᱟᱦᱟᱸ ᱯᱨᱚᱥᱟᱫ ᱠᱚ ᱢᱮᱱᱟᱜᱼᱟ, ᱱᱚᱣᱟ ᱠᱚ ᱡᱚᱢ ᱦᱩᱭᱩᱜᱼᱟ᱾ ᱫᱤᱭᱮᱯᱚᱨ ᱟᱫᱚ ᱡᱟᱣ ᱥᱮᱨᱢᱟ ᱯᱨᱚᱛᱤ ᱵᱚᱪᱷᱚᱨ ᱜᱮ ᱱᱚᱰᱮ ᱫᱚ ᱥᱩᱲᱟᱹ ᱯᱷᱩᱲᱟᱹ ᱠᱚ ᱛᱚ, ᱢᱟᱱᱮ, ᱢᱮᱱᱟᱜᱼᱟ᱾ ᱟᱫᱚ ᱠᱤᱪᱷᱩ ᱚᱱᱟ ᱡᱚᱢ ᱦᱩᱭᱩᱜᱼᱟ ᱯᱨᱚᱥᱟᱫ ᱞᱮᱠᱟᱛᱮ᱾ ᱟᱨ ᱱᱤᱭᱚᱢ ᱠᱟᱨᱚᱱ ᱫᱚ ᱪᱮᱫ ᱱᱚᱰᱮ ᱠᱷᱚᱡ ᱠᱚ ᱞᱟᱹᱭ ᱠᱟᱫᱟ ᱥᱮ ᱱᱤᱭᱚᱢ ᱠᱟᱨᱚᱱ ᱫᱚ ᱢᱟᱱᱮ? ᱵᱟᱝ, ᱱᱤᱭᱚᱢ ᱠᱟᱨᱚᱱ ᱫᱚ ᱱᱚᱰᱮ ᱠᱷᱚᱡ ᱜᱮ, ᱢᱟᱱᱮ, ᱦᱤᱥᱟᱹᱵ ᱨᱮᱫᱚ ᱠᱟᱱᱟ 5 ᱫᱤᱱ ᱟᱜᱮ ᱠᱤᱝᱵᱟ 3 ᱫᱤᱱ ᱟᱜᱮ ᱠᱷᱚᱡ, ᱢᱟᱱᱮ, ᱱᱤᱨᱟᱢᱤᱥ ᱛᱟᱦᱮᱸ ᱦᱩᱭᱩᱜᱼᱟ᱾ 3 ᱫᱤᱱ ᱵᱟᱠᱷᱟᱱ 5 ᱫᱤᱱ, ᱢᱟᱱᱮ, ᱤᱭᱟᱹ ᱫᱚ ᱦᱤᱥᱟᱹᱵ ᱨᱮᱫᱚ 3 ᱫᱤᱱ, 5 ᱫᱤᱱ ᱜᱮ ᱦᱩᱭᱮᱱᱟ ᱱᱤᱨᱟᱢᱤᱥ ᱴᱳᱴᱟᱞ ᱮᱠᱫᱚᱢ᱾ ᱢᱟᱱᱮ, ᱡᱤᱞ ᱦᱟᱹᱠᱩ ᱫᱚ ᱵᱟᱝ ᱪᱟᱞᱩᱜᱼᱟ, ᱢᱟᱱᱮ, ᱱᱤᱭᱚᱢ ᱠᱟᱹᱱᱩᱱ ᱠᱟᱛᱮ ᱦᱮᱡ ᱦᱩᱭᱩᱜᱼᱟ᱾ ᱟᱫᱚ ᱱᱚᱜᱼᱚᱭ ᱦᱮᱡ ᱠᱟᱛᱮ ᱱᱟᱹᱭ ᱫᱟᱜ ᱨᱮ ᱛᱩᱯᱩ ᱠᱟᱛᱮ ᱚᱸᱰᱮ ᱦᱚᱸ ᱫᱟᱜ ᱠᱚᱧ ᱫᱩᱞ ᱵᱟᱲᱟ ᱦᱚᱴᱚᱣᱟᱜ ᱠᱚᱣᱟ᱾ ᱫᱤᱭᱮᱯᱚᱨ ᱟᱫᱚ ᱱᱚᱰᱮ ᱵᱟᱵᱟᱣᱟᱜ ᱛᱷᱟᱱ ᱦᱩᱭ ᱠᱟᱱᱟ᱾ ᱟᱫᱚ ᱱᱚᱰᱮ ᱟᱫᱚ ᱱᱚᱜᱼᱚᱭ ᱯᱩᱡᱟᱹ ᱯᱟᱥᱟ ᱠᱚ ᱦᱩᱭᱮᱱᱟ᱾ ᱟᱫᱚ ᱛᱤᱧ ᱯᱨᱟᱭ ᱛᱚ ᱞᱟᱹᱭ ᱢᱮ 10-12 ᱵᱚᱪᱷᱚᱨ ᱦᱮᱡ ᱦᱩᱭᱮᱱ ᱛᱤᱧᱟᱹ᱾ ᱟᱫᱚ ᱡᱚᱛᱚ ᱫᱤᱱ ᱤᱧ ᱵᱟᱧᱪᱟᱣ ᱤᱧ ᱛᱟᱦᱮᱱᱟ, ᱛᱚᱛᱚ ᱫᱤᱱ ᱢᱟᱱᱮ ᱵᱟᱵᱟ ᱫᱚᱧ ᱦᱤᱨᱤ ᱤᱫᱤᱭᱮᱭᱟ᱾ ᱧᱩᱛᱩᱢ ᱫᱚ ᱥᱤᱵ ᱥᱚᱝᱠᱚᱨ ᱢᱩᱨᱢᱩ, ᱟᱹᱛᱩ ᱫᱚ ᱡᱷᱟᱹᱴᱤᱵᱟᱲᱤ ᱠᱷᱚᱲᱵᱚᱱᱟ, ᱪᱷᱟᱛᱱᱟ, ᱵᱟᱸᱠᱩᱲᱟ᱾ ᱛᱷᱟᱱ ᱢᱮᱱᱟᱜᱼᱟ ᱱᱚᱜᱼᱚᱭ ᱱᱚᱣᱟ ᱠᱚᱨᱮ, ᱧᱟᱢ ᱫᱟᱵᱚᱱ᱾ ᱡᱚᱛᱚ ᱦᱚᱲ ᱱᱚᱝᱠᱟ ᱜᱮ, ᱢᱟᱱᱮ, ᱯᱨᱚᱛᱤ ᱥᱮᱨᱢᱟ ᱦᱮᱡ ᱠᱟᱛᱮ ᱱᱚᱰᱮ ᱡᱟᱦᱟᱸ ᱫᱟᱫᱩ ᱛᱟᱠᱚ ᱠᱤᱝᱵᱟ ᱜᱚᱜᱚ ᱵᱟᱵᱟ ᱛᱟᱠᱚ ᱡᱟᱦᱟᱸ ᱜᱮ ᱢᱮᱱᱟᱜ ᱠᱚ, ᱱᱚᱰᱮ ᱠᱚ ᱡᱚᱛᱚ ᱛᱟᱵᱮᱱ ᱤᱭᱟᱹ ᱠᱟᱛᱮ ᱯᱩᱡᱟᱹ ᱮᱢᱟ ᱠᱚ ᱠᱟᱱᱟ ᱠᱚ, ᱡᱚᱢ ᱠᱚ ᱮᱢᱟ ᱠᱚ ᱠᱟᱱᱟ ᱱᱚᱰᱮ᱾ ᱮᱵᱚᱝ ᱚᱱᱟ ᱠᱚ ᱵᱚᱸᱜᱟ ᱵᱩᱨᱩ ᱠᱚ ᱮᱢ ᱠᱟᱫᱟ᱾ ᱮᱵᱚᱝ ᱱᱚᱰᱮ ᱧᱩᱛᱩᱢ ᱦᱚᱸ ᱚᱞ ᱢᱮᱱᱟᱜᱼᱟ, ᱱᱚᱜᱼᱚᱭ ᱵᱳᱭᱫᱚᱱᱟᱛᱷ ᱴᱩᱰᱩ, ᱟᱛᱳ ᱛᱟᱞᱠᱩᱥᱟ, ᱯᱳᱥᱴ ᱵᱷᱟᱢᱩᱨᱤᱭᱟ, ᱡᱮᱞᱟ ᱯᱩᱨᱩᱞᱤᱭᱟ᱾ ᱡᱚᱱᱢᱚ ᱛᱟᱹᱨᱤᱠᱷ ᱠᱚ ᱡᱚᱛᱚ ᱜᱮ ᱚᱞ ᱢᱮᱱᱟᱜᱼᱟ ᱱᱚᱰᱮ, ᱧᱟᱢ ᱫᱟᱵᱚᱱ᱾ ᱮᱵᱚᱝ ᱚᱱᱟ ᱠᱚ ᱫᱷᱩᱛᱤ ᱛᱮᱠᱚ ᱫᱷᱩᱛᱤ ᱠᱟᱫᱮᱭᱟ ᱱᱚᱜᱼᱚᱭ᱾ ᱮᱵᱚᱝ ᱚᱸᱰᱮ ᱫᱤᱫᱤ ᱵᱚᱸᱜᱟ ᱵᱩᱨᱩᱭᱮᱫᱟᱭ ᱱᱚᱰᱮ ᱦᱚᱸ᱾ ᱚᱸᱰᱮ ᱯᱮᱭᱟ ᱢᱮᱱᱟᱜᱼᱟ, ᱯᱮᱭᱟ ᱜᱮ ᱢᱚᱱᱮ ᱦᱚᱭ ᱟᱵᱚᱣᱟᱜ ᱠᱟᱱ ᱜᱮᱭᱟ ᱱᱚᱣᱟ᱾ ᱟᱫᱚ ᱚᱸᱰᱮ ᱡᱟᱦᱟᱸ ᱵᱚᱸᱜᱟ ᱵᱩᱨᱩ ᱠᱮᱫᱟ ᱚᱸᱰᱮ, ᱦᱮᱸ᱾ ᱧᱮᱞ ᱠᱮᱫ ᱢᱮᱭᱟ, ᱩᱱᱠᱤᱱ ᱫᱚ ᱚᱠᱚᱭ ᱚᱠᱚᱭ ᱠᱟᱱᱟ ᱠᱚ? ᱩᱱᱠᱤᱱ ᱫᱚ ᱦᱟᱱᱦᱟᱨᱤᱧ ᱦᱚᱧᱦᱟᱨᱤᱧ ᱠᱟᱱᱟ ᱠᱤᱱ, ᱩᱱᱠᱤᱱ ᱫᱚ, ᱟᱨ ᱱᱩᱭ ᱫᱚ ᱤᱧ ᱨᱮᱱ, ᱦᱮᱸ, ᱩᱱᱤ ᱫᱚ ᱦᱚᱧᱦᱟᱨᱤᱧ ᱠᱟᱱᱟ, ᱟᱨ ᱦᱟᱹᱱᱤ, ᱦᱮᱸ, ᱩᱱᱤ ᱫᱚ, ᱦᱮᱸ, ᱱᱩᱭ ᱫᱚ ᱜᱤᱫᱽᱨᱟᱹ ᱦᱚᱯᱚᱱ᱾ ᱦᱮᱸ᱾ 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 ᱯᱨᱚᱛᱮᱠ ᱵᱚᱨᱥᱟ ᱜᱮ ᱦᱩᱭᱩᱜᱼᱟ᱾ ᱱᱮᱥ ᱫᱚ ᱵᱚᱨᱚᱝ ᱵᱟᱞᱮ ᱨᱚᱝ ᱫᱟᱲᱮ ᱠᱟᱫᱟ, ᱠᱷᱟᱡ ᱞᱮ ᱨᱚᱝᱟ ᱟᱨ ᱤᱭᱟᱹ, ᱢᱟᱱᱮ ᱩᱱᱠᱤᱱ ᱞᱟᱹᱜᱤᱫ ᱞᱩᱜᱽᱲᱤᱡ ᱞᱟᱯᱚ ᱞᱮ ᱟᱹᱜᱩᱭᱟᱞᱮ᱾ ᱵᱟᱝ ᱦᱩᱭ ᱠᱟᱱᱟ᱾ ᱟᱞᱮ ᱫᱚᱞᱮ ᱢᱮᱱᱫᱟ, ᱤᱭᱟᱹ ᱠᱮᱫᱟ ᱠᱚ ᱡᱟᱹᱱᱤᱡ, ᱵᱚᱛᱟᱣ ᱠᱮᱫᱟ ᱠᱚ, ᱚᱱᱟ ᱦᱚᱛᱮᱡ ᱛᱮ ᱵᱟᱞᱮ ᱟᱹᱜᱩ ᱠᱟᱫᱟ᱾ ᱥᱟᱱᱟᱢ ᱯᱷᱮᱢᱮᱞᱤ᱾ ᱦᱮᱸ᱾ ᱟᱞᱮ ᱥᱟᱱᱟᱢ, ᱟᱨᱚ ᱢᱮᱱᱟᱭᱟ ᱠᱟᱹᱴᱤᱡ ᱦᱟᱱᱛᱮ ᱨᱮ᱾ ᱦᱮᱸ, ᱦᱮᱸ᱾ ᱡᱚᱛᱚ ᱦᱚᱲ ᱞᱮ ᱤᱭᱟᱹᱭᱟ, ᱫᱟᱜ ᱠᱚ, ᱤᱭᱟᱹ ᱠᱚ, ᱥᱟᱱᱟᱢ ᱠᱚ, ᱜᱤᱫᱽᱨᱟᱹ ᱯᱤᱫᱽᱨᱟᱹ ᱠᱚᱦᱚᱸ᱾ ᱱᱩᱭ ᱠᱟᱹᱴᱤᱡ ᱨᱮᱱ ᱠᱚᱲᱟ, ᱟᱨ ᱤᱧ ᱨᱮᱱ ᱢᱤᱫᱴᱮᱱ ᱢᱮᱱᱟᱭᱟ, ᱟᱨ ᱢᱤᱫᱴᱮᱱ ᱮᱱᱠᱟ ᱜᱮ ᱜᱚᱛᱚ ᱟᱠᱟᱱᱟ, ᱩᱱᱤ ᱫᱚ ᱱᱚᱣᱟ ᱥᱟᱞ ᱞᱮ ᱤᱭᱟᱹ ᱟᱠᱟᱫᱮᱭᱟ, ᱱᱚᱣᱟ ᱥᱟᱞ ᱱᱟᱠᱷᱟ᱾ ᱱᱩᱭ ᱟᱨ ᱱᱤᱛᱚᱜ ᱡᱟᱦᱟᱸ ᱴᱷᱮᱡ ᱢᱤᱱᱟᱹᱧᱟ, ᱱᱚᱜᱼᱚᱭ ᱧᱟᱢ ᱫᱟᱵᱚᱱ ᱱᱚᱣᱟ ᱛᱮᱞᱠᱩᱯᱤ ᱵᱟᱹᱨᱱᱤ ᱜᱷᱟᱴ ᱨᱮᱱᱟᱜ ᱥᱚᱥᱟᱱ, ᱱᱚᱜᱼᱚᱭ ᱡᱟᱦᱟᱸ ᱫᱚ ᱫᱟᱢᱳᱫᱚᱨ ᱜᱷᱟᱴ ᱫᱷᱟᱨᱮ ᱨᱮᱜᱮ, ᱱᱚᱜᱼᱚᱭ ᱱᱚᱰᱮ ᱜᱮ ᱦᱚᱲ ᱠᱚ ᱨᱟᱯᱟᱜ ᱠᱚᱣᱟ, ᱱᱚᱣᱟ ᱫᱷᱟᱨᱮ ᱯᱟᱥᱮ ᱨᱮᱱ ᱠᱚ ᱨᱟᱯᱟᱜ ᱠᱚᱣᱟ ᱱᱚᱰᱮ ᱜᱮ᱾ ᱱᱚᱜᱼᱚᱭ ᱧᱟᱢ ᱫᱟᱵᱚᱱ ᱥᱚᱥᱟᱱ ᱜᱷᱟᱴ ᱨᱮ, ᱡᱟᱦᱟᱸ ᱫᱚ ᱡᱚᱛᱚ ᱢᱟᱱᱮ ᱦᱤᱲᱤᱧ ᱵᱟᱹᱜᱤ ᱠᱟᱛᱮᱫ ᱱᱚᱜᱼᱚᱭ ᱱᱚᱰᱮ ᱜᱮ ᱡᱚᱛᱚ ᱦᱚᱲᱟᱜ ᱥᱛᱷᱟᱱ ᱦᱩᱭᱩᱜᱼᱟ᱾ ᱱᱚᱜᱼᱚᱭ ᱧᱟᱢ ᱫᱟᱵᱚᱱ ᱟᱵᱚᱣᱟᱜ ᱚᱦᱚᱝᱠᱟᱨ ᱮᱵᱚᱝ ᱮᱴᱤᱴᱤᱭᱩᱰ ᱡᱚᱛᱚ ᱱᱚᱰᱮ ᱜᱮ, ᱚᱱᱟ ᱜᱟᱰᱟ ᱫᱟᱢᱳᱫᱚᱨ ᱱᱟᱹᱭ ᱜᱟᱰᱟ ᱨᱮᱜᱮ ᱢᱮᱥᱟᱜᱼᱟ, ᱚᱱᱟ ᱫᱷᱩᱲᱤ ᱵᱟᱹᱞᱤ ᱨᱮᱜᱮ, ᱦᱟᱥᱟ ᱨᱮᱜᱮ᱾ ᱚᱸᱰᱮ ᱵᱟᱹᱲᱤᱡ ᱵᱟᱵᱚᱱ ᱠᱟᱹᱢᱤ ᱢᱟ, ᱦᱚᱲ ᱥᱟᱶᱛᱮ ᱵᱷᱟᱜᱮ ᱵᱷᱟᱜᱮ ᱵᱚᱱ ᱵᱮᱵᱚᱦᱟᱨ ᱢᱟ᱾ ᱚᱱᱟᱜᱮ ᱦᱚᱭ ᱡᱤᱣᱤ ᱦᱟᱥᱟ ᱦᱚᱲᱢᱚ ᱚᱠᱚᱭ ᱛᱤᱱ ᱫᱤᱱᱮ ᱵᱟᱧᱪᱟᱜᱼᱟ᱾ ᱟᱨ ᱡᱮᱢᱚᱱ ᱵᱚᱱ ᱠᱟᱹᱢᱤᱭᱟ ᱚᱱᱠᱟ ᱜᱮ ᱛᱟᱦᱮᱱᱟ, ᱩᱭᱦᱟᱹᱨ ᱢᱤᱫ ᱫᱤᱥᱟᱹ ᱢᱮᱭᱟ ᱠᱚ᱾ ᱟᱨ ᱱᱤᱛᱚᱜ ᱡᱟᱦᱟᱸ ᱴᱷᱮᱡ ᱢᱤᱱᱟᱹᱧᱟ, ᱱᱤᱛᱚᱜ ᱧᱟᱢ ᱫᱟᱵᱚᱱ ᱱᱚᱰᱮ ᱡᱟᱝ ᱵᱟᱦᱟ ᱵᱳᱦᱮᱞ ᱞᱟᱹᱜᱤᱫ ᱛᱮ ᱡᱟᱦᱟᱸ ᱠᱟᱹᱢᱤ ᱦᱚᱨᱟ ᱞᱟᱜᱟᱜᱼᱟ, ᱚᱱᱟ ᱠᱚ ᱱᱚᱰᱮ ᱫᱟᱹᱛᱟᱹᱱᱤ ᱯᱷᱩᱲᱩᱜ ᱠᱚ ᱮᱵᱚᱝ ᱛᱟᱵᱮᱱ ᱠᱚ ᱢᱮᱱᱟᱜᱼᱟ᱾ ᱱᱚᱰᱮ ᱯᱤᱴᱷᱟᱹ ᱠᱚ ᱡᱟᱦᱟᱸ ᱠᱚ ᱢᱮᱱᱟᱜᱼᱟ, ᱱᱚᱜᱼᱚᱭ ᱱᱚᱰᱮ ᱵᱚᱱ ᱧᱟᱢ ᱮᱫᱟ ᱚᱱᱟ᱾ ᱮᱵᱚᱝ ᱱᱚᱛᱮ ᱨᱮᱦᱚᱸ ᱟᱹᱰᱤ ᱩᱛᱟᱹᱨ ᱫᱚᱠᱟᱱ ᱠᱚ ᱢᱮᱱᱟᱜᱼᱟ᱾ ᱱᱚᱛᱮ ᱧᱟᱢ ᱫᱟᱵᱚᱱ, ᱚᱱᱟ ᱠᱚᱨᱮ ᱜᱚᱴᱟ ᱜᱮ ᱢᱮᱱᱟᱜᱼᱟ᱾ ᱡᱩᱫᱤ ᱡᱟᱝ ᱵᱟᱦᱟ ᱵᱳᱦᱮᱞ ᱞᱟᱹᱜᱤᱫ ᱡᱮ ᱥᱟᱢᱟᱱ ᱡᱩᱫᱤ ᱵᱟᱵᱚᱱ ᱟᱹᱜᱩᱭᱟ, ᱛᱟᱦᱚᱞᱮ ᱠᱷᱟᱱ ᱫᱚ ᱱᱚᱰᱮ ᱵᱚᱱ ᱧᱟᱢᱟ ᱮᱵᱚᱝ ᱠᱤᱨᱤᱧ ᱠᱟᱛᱮ ᱵᱚᱱ ᱦᱟᱛᱟᱣ ᱫᱟᱲᱮᱭᱟᱜᱼᱟ᱾ ᱟᱨ ᱱᱤᱛᱚᱜ ᱡᱟᱦᱟᱸ ᱴᱷᱮᱱ ᱢᱤᱱᱟᱹᱧᱟ, ᱱᱤᱛᱚᱜ ᱧᱟᱢ ᱫᱟᱵᱚᱱ ᱡᱟᱝ ᱵᱟᱦᱟ ᱵᱳᱦᱮᱞ ᱠᱟᱛᱮ ᱡᱟᱦᱟᱸ ᱱᱤᱛᱚᱜ ᱫᱚ ᱛᱳᱢᱟᱨ ᱱᱚᱰᱮ ᱠᱚ ᱫᱩᱲᱩᱵ ᱡᱤᱨᱟᱹᱜ ᱠᱟᱱᱟ, ᱚᱸᱰᱮ ᱱᱟᱯᱟᱭ ᱪᱮᱦᱨᱟ ᱢᱤᱫᱴᱟᱝ ᱱᱚᱰᱮ ᱚᱲᱟᱜ ᱢᱮᱱᱟᱜᱼᱟ, ᱧᱟᱢ ᱫᱟᱵᱚᱱ ᱱᱚᱰᱮ ᱠᱚ ᱵᱮᱱᱟᱣ ᱠᱟᱫᱟ ᱢᱤᱫᱴᱟᱝ ᱦᱚᱞ ᱚᱲᱟᱜ ᱞᱮᱠᱟᱜᱮ ᱢᱮᱱᱟᱜᱼᱟ, ᱪᱷᱟᱫᱽ ᱢᱮᱱᱟᱜᱼᱟ, ᱧᱟᱢ ᱫᱟᱵᱚᱱ ᱚᱱᱟ ᱠᱚᱨᱮ᱾ ᱮᱵᱚᱝ ᱚᱱᱟ ᱠᱚᱨᱮ ᱠᱚ ᱡᱤᱨᱟᱹᱣ ᱠᱟᱱᱟ ᱮᱵᱚᱝ ᱧᱮᱞ ᱫᱟᱵᱚᱱ᱾ ᱟᱨ ᱱᱚᱜᱼᱚ ᱱᱚᱛᱮ ᱨᱮ ᱵᱚᱸᱜᱟ ᱵᱩᱨᱩ ᱦᱩᱭᱩᱜ ᱠᱟᱱᱟ, ᱢᱟᱨᱟᱝ ᱵᱩᱨᱩ ᱮᱵᱚᱝ ᱯᱩᱨᱩᱫᱷᱩᱞᱟᱜ ᱵᱚᱸᱜᱟ ᱵᱩᱨᱩ ᱦᱩᱭᱩᱜ ᱠᱟᱱᱟ, ᱚᱱᱛᱮ ᱧᱮᱞᱟᱵᱚᱱ᱾ ᱟᱨ ᱦᱚᱸᱜᱼᱚ ᱱᱚᱛᱮ ᱨᱮᱵᱚᱱ ᱧᱟᱢ ᱮᱫᱟ ᱡᱟᱝ ᱵᱟᱦᱟ ᱵᱳᱦᱮᱞ ᱠᱟᱛᱮ ᱱᱚᱰᱮ ᱵᱚᱸᱜᱟ ᱵᱩᱨᱩᱭ ᱫᱟᱠᱚ᱾ ᱱᱚᱰᱮ ᱧᱮᱞᱮᱫ ᱠᱚᱣᱟ ᱵᱚᱱ ᱵᱚᱸᱜᱟ ᱵᱩᱨᱩ ᱜᱟᱲ ᱱᱚᱰᱮ ᱚᱞ ᱢᱮᱱᱟᱜᱼᱟ ᱮᱵᱚᱝ ᱯᱩᱨᱩᱫᱷᱩᱞ ᱜᱟᱲ ᱱᱚᱰᱮ ᱚᱞ ᱢᱮᱱᱟᱜᱼᱟ᱾ ᱧᱮᱞ ᱫᱟᱵᱚᱱ ᱛᱮᱞᱠᱩᱯᱤ ᱵᱟᱨᱱᱤ ᱜᱷᱟᱴ ᱨᱮ ᱱᱚᱰᱮ ᱱᱚᱜᱼᱚᱭ ᱱᱚᱰᱮ ᱵᱚᱸᱜᱟ ᱵᱩᱨᱩᱭ ᱫᱟᱠᱚ᱾ ᱵᱚᱱ ᱟᱹᱰᱤ ᱡᱟᱹᱥᱛᱤ ᱠᱚ ᱦᱮᱡ ᱠᱟᱱᱟ ᱱᱚᱜᱼᱚᱭ᱾ ᱮᱵᱚᱝ ᱱᱚᱰᱮ ᱠᱷᱚᱡ ᱟᱹᱰᱤ ᱪᱮᱨᱦᱟ ᱱᱚᱣᱟ ᱫᱟᱢᱳᱫᱚᱨ ᱱᱟᱹᱭ ᱧᱮᱞᱚᱜᱼᱟ᱾ ᱧᱟᱢ ᱫᱟᱵᱚᱱ᱾ ᱟᱨ ᱱᱚᱛᱮ ᱨᱮ ᱠᱟᱨᱟᱢ ᱮᱱᱮᱡ ᱦᱩᱭᱩᱜ ᱠᱟᱱᱟ ᱱᱚᱛᱮ᱾ ᱟᱨ ᱱᱤᱛᱚᱜ ᱫᱚ ᱡᱟᱦᱟᱸ ᱴᱷᱮᱡ ᱢᱤᱱᱟᱹᱧᱟ, ᱱᱚᱰᱮ ᱠᱷᱤᱪᱩᱲᱤ ᱥᱳᱲᱮ ᱠᱚ ᱵᱮᱱᱟᱣ ᱮᱫᱟ᱾ ᱱᱚᱰᱮᱢ ᱧᱮᱞᱮᱫ ᱠᱚᱣᱟ ᱵᱚᱱ, ᱱᱚᱛᱮ ᱨᱮ ᱢᱤᱫᱴᱟᱝ ᱠᱮᱢᱯ ᱢᱮᱱᱟᱜᱼᱟ, ᱱᱚᱛᱮ ᱨᱮ ᱠᱷᱤᱪᱩᱲᱤ ᱠᱚ ᱤᱥᱤᱱ ᱮᱫᱟ ᱱᱚᱛᱮ᱾ ᱟᱨ ᱢᱤᱫᱴᱟᱝ ᱢᱮᱱᱟᱜᱼᱟ, ᱟᱨ ᱦᱟᱱᱛᱮ ᱨᱮ ᱢᱤᱫᱴᱟᱝ ᱢᱮᱱᱟᱜᱼᱟ, ᱚᱱᱛᱮ ᱦᱚᱸ ᱠᱷᱤᱪᱩᱲᱤ ᱥᱳᱲᱮ ᱠᱚ ᱤᱥᱤᱱ ᱮᱫᱟ᱾ ᱮᱵᱚᱝ ᱦᱟᱡᱟᱨ ᱦᱟᱡᱟᱨ ᱦᱚᱲ ᱱᱚᱰᱮ ᱡᱟᱦᱟᱸ ᱠᱚ ᱦᱤᱡᱩᱜ ᱠᱟᱱᱟ, ᱱᱚᱰᱮ ᱡᱟᱝ ᱵᱟᱦᱟ ᱵᱳᱦᱮᱞ ᱠᱟᱛᱮᱫ ᱡᱟᱦᱟᱸᱭ ᱨᱮᱸᱜᱮᱡ ᱛᱮ ᱩᱯᱟᱹᱥ ᱛᱮ ᱢᱮᱱᱟᱜ ᱠᱚᱣᱟ, ᱱᱚᱰᱮ ᱡᱟᱦᱟᱸ ᱠᱚ ᱠᱟᱹᱢᱤ ᱦᱚᱨᱟ ᱠᱚ ᱯᱩᱨᱟᱹᱣ ᱠᱟᱛᱮᱫ ᱱᱚᱰᱮ ᱠᱚ ᱠᱷᱤᱪᱩᱲᱤ ᱠᱚ ᱡᱚᱢ ᱮᱫᱟ᱾ ᱧᱮᱞ ᱫᱟᱵᱚᱱ ᱟᱹᱰᱤ ᱱᱟᱯᱟᱭ, ᱟᱹᱰᱤ ᱵᱮᱥ ᱪᱮᱦᱨᱟ ᱵᱮᱵᱚᱥᱛᱷᱟ ᱢᱮᱱᱟᱜᱼᱟ᱾ ᱧᱮᱞ ᱫᱟᱵᱚᱱ ᱱᱚᱜᱼᱚ ᱱᱟ ᱠᱚᱨᱮ, ᱮᱵᱚᱝ ᱱᱚᱛᱮ ᱫᱟᱨᱮ ᱵᱩᱴᱟᱹ ᱢᱮᱱᱟᱜᱼᱟ, ᱱᱚᱛᱮ ᱚᱱᱟ ᱫᱟᱨᱮ ᱵᱩᱴᱟᱹ ᱠᱚᱨᱮ ᱠᱚ ᱡᱚᱢ ᱵᱟᱲᱟᱭᱮᱫᱟ᱾ ᱧᱮᱞᱮᱫ ᱠᱚᱣᱟ ᱵᱚᱱ᱾ ᱛᱮᱦᱮᱧ ᱫᱚ ᱥᱟᱨᱟᱫᱤᱱ ᱠᱷᱤᱪᱩᱲᱤ ᱪᱟᱹᱞᱩᱜᱼᱟ᱾ ᱡᱟᱦᱟᱸᱭ ᱡᱟᱦᱟᱸ ᱛᱤᱱᱟᱹᱜ ᱜᱮ ᱡᱚᱢᱟ, ᱱᱚᱰᱮ ᱫᱚ ᱚᱠᱚᱭ ᱦᱚᱸ ᱨᱮᱸᱜᱮᱡ ᱛᱮ ᱵᱟᱭ ᱪᱟᱞᱟᱜᱼᱟ᱾ ᱵᱤᱭᱳᱜ ᱠᱷᱤᱪᱩᱲᱤ, ᱚᱠᱚᱭ ᱦᱚᱸ ᱫᱚ ᱡᱮ ᱵᱤᱱ ᱡᱚᱢ ᱠᱟᱛᱮ ᱪᱟᱞᱟᱜ, ᱚᱱᱠᱟᱱᱟᱜ ᱫᱚ ᱵᱟᱝ ᱠᱟᱱᱟ᱾ ᱵᱟᱝ, ᱱᱚᱰᱮ ᱠᱳᱱᱳ ᱴᱟᱠᱟ ᱯᱚᱭᱥᱟ ᱵᱟᱝ ᱞᱟᱜᱟᱜᱼᱟ᱾ ᱱᱚᱰᱮ ᱫᱚ ᱮᱠᱮᱱ ᱥᱟᱱᱟᱢ ᱦᱚᱲᱟᱜ ᱠᱟᱱᱟ, ᱥᱟᱱᱟᱢ ᱦᱚᱲᱟᱜ ᱱᱚᱣᱟ ᱟᱹᱭᱫᱟᱹᱨᱤ ᱢᱮᱱᱟᱜᱼᱟ᱾ ᱚᱠᱚᱭ ᱦᱚᱸ ᱱᱤᱡᱮᱨᱟᱜ, ᱥᱟᱱᱟᱢ ᱱᱤᱡᱮᱨᱟᱜ ᱢᱚᱱᱮ ᱠᱟᱛᱮ ᱱᱚᱣᱟ ᱫᱚ ᱠᱟᱨᱵᱟᱨ ᱦᱩᱭᱩᱜ ᱠᱟᱱᱟ᱾ ᱱᱤᱛᱚᱜ ᱫᱷᱟᱹᱵᱤᱡ ᱛᱮ ᱟᱹᱰᱤ ᱩᱛᱟᱹᱨ ᱦᱚᱲ ᱠᱚ ᱡᱚᱢ ᱠᱮᱫᱟ᱾ ᱟᱫᱚ ᱵᱟᱨ ᱥᱮᱫ ᱠᱷᱤᱪᱩᱲᱤ ᱪᱟᱞᱟᱜ ᱠᱟᱱᱟ, ᱛᱚ ᱚᱱᱟᱛᱮ ᱦᱤᱥᱟᱹᱵ ᱵᱟᱝ ᱧᱟᱢᱚᱜ ᱠᱟᱱᱟ᱾ ᱫᱟᱲᱮ ᱟᱞᱮ ᱫᱚ ᱟᱹᱭᱩᱵ ᱫᱷᱟᱹᱵᱤᱡ ᱠᱷᱤᱪᱩᱲᱤ ᱪᱟᱹᱞᱩᱜ ᱛᱮᱜᱮ ᱛᱟᱦᱮᱱᱟ, ᱤᱥᱤᱱ ᱠᱚᱦᱚᱸ ᱤᱥᱤᱱ ᱛᱮᱜᱮ ᱠᱚ ᱛᱟᱦᱮᱱᱟ᱾ ᱦᱮᱸ, ᱛᱤᱦᱤᱧ ᱫᱚ ᱢᱩᱪᱟᱹᱫ ᱫᱤᱱ᱾ ᱛᱤᱦᱤᱧ ᱫᱚ ᱢᱩᱪᱟᱹᱫ᱾ ᱦᱮᱸ, ᱱᱚᱰᱮᱱᱟᱜ ᱱᱤᱭᱚᱢ ᱢᱮᱱᱟᱜᱼᱟ᱾ ᱟᱫᱚ ᱚᱱᱟ ᱫᱚ ᱤᱧ ᱫᱚ ᱱᱚᱰᱮ ᱥᱚᱵ ᱥᱚᱢᱚᱭ ᱵᱟᱹᱧ ᱛᱟᱦᱮᱱᱟ, ᱚᱱᱟ ᱦᱚᱛᱮᱡ ᱛᱮ ᱚᱱᱟ ᱱᱤᱭᱚᱢ ᱵᱟᱹᱧ ᱞᱟᱹᱭ ᱫᱟᱲᱮᱭᱟᱜ ᱠᱟᱱᱟ᱾ ᱵᱟᱹᱠᱤ ᱱᱚᱣᱟ ᱠᱚᱢᱤᱴᱤ ᱦᱚᱲ ᱠᱟᱱ ᱜᱤᱭᱟᱹᱧ᱾ ᱟᱫᱚ ᱟᱞᱮᱨᱮᱱ ᱢᱮᱱᱟᱭᱟ ᱢᱤᱫᱴᱮᱱ, ᱟᱹᱰᱤ ᱵᱷᱟᱹᱜᱤ ᱴᱷᱤᱠ ᱥᱟᱹᱦᱤ ᱞᱟᱹᱭ ᱠᱮᱭᱟ᱾ ᱤᱧ ᱫᱚ ᱥᱚᱢᱵᱷᱩᱱᱟᱛᱷ ᱴᱩᱰᱩ, ᱟᱹᱛᱩ ᱫᱩᱢᱫᱩᱢᱤ᱾ ᱦᱮᱸ, ᱯᱩᱨᱩᱞᱤᱭᱟᱹ᱾ ᱚᱱᱟ ᱥᱩᱨ ᱟᱹᱛᱩ ᱨᱮᱱ ᱠᱟᱹᱱᱟᱹᱧ᱾ ᱟᱞᱮ ᱜᱮ, ᱟᱞᱮ ᱟᱞᱠᱩᱥᱤ, ᱟᱞᱮ ᱜᱮ ᱡᱚᱛᱚ ᱠᱷᱚᱡ ᱥᱩᱨ ᱟᱹᱛᱩ ᱱᱚᱣᱟ ᱫᱚᱞᱮ ᱯᱟᱲᱟᱜᱼᱟ᱾ ᱫᱟᱠᱚ, ᱱᱚᱜᱼᱚᱭ ᱩᱱᱠᱩᱣᱟᱜ ᱡᱟᱦᱟᱸ ᱵᱮᱱᱟᱨ ᱱᱚᱜᱼᱚᱭ ᱧᱟᱢ ᱫᱟᱵᱚᱱ ᱱᱚᱰᱮ, ᱮᱵᱚᱝ ᱱᱩᱠᱩ ᱡᱟᱦᱟᱸ ᱠᱚᱨᱮ ᱵᱚᱱ ᱠᱚᱱᱴᱟᱠᱴ ᱫᱟᱲᱮᱭᱟᱠᱚᱣᱟ, ᱱᱚᱣᱟ ᱵᱮᱱᱟᱨ ᱱᱚᱰᱮ ᱱᱟᱢᱵᱟᱨ ᱯᱷᱟᱢᱵᱟᱨ ᱡᱚᱛᱚ ᱮᱢ ᱢᱮᱱᱟᱜᱼᱟ, ᱧᱟᱢ ᱫᱟᱵᱚᱱ᱾ ᱟᱹᱰᱤ ᱵᱮᱥ ᱪᱮᱦᱨᱟ, ᱟᱹᱰᱤ ᱱᱟᱯᱟᱭ ᱪᱮᱦᱨᱟ ᱛᱮᱜᱮ ᱱᱚᱰᱮ ᱠᱚ ᱯᱚᱨᱤᱵᱮᱥᱚᱱᱮᱫ ᱠᱚᱣᱟ᱾ ᱥᱟᱺᱜᱤᱧ ᱥᱟᱺᱜᱤᱧ ᱦᱚᱲ ᱠᱚ ᱠᱷᱤᱪᱩᱲᱤ ᱥᱮᱛᱟᱜ ᱦᱚᱞᱟ ᱠᱷᱚᱱ ᱠᱚ ᱡᱚᱢ ᱦᱚᱪᱚᱭᱮᱫ ᱠᱚᱣᱟ, ᱱᱤᱛᱚᱜ ᱯᱚᱨᱡᱚᱱᱛᱚ, ᱮᱠᱷᱚᱱ ᱟᱹᱭᱩᱵ ᱯᱚᱨᱡᱚᱱᱛᱚ ᱛᱮᱦᱮᱧ ᱜᱮᱠᱚ ᱡᱚᱢ ᱦᱚᱪᱚ ᱠᱚᱣᱟ᱾ ᱠᱚ ᱡᱚᱢ ᱮᱫᱟ, ᱩᱱᱠᱩ ᱦᱚᱸ ᱱᱟᱥᱮᱱᱟᱜ ᱵᱚᱱ ᱠᱩᱞᱤ ᱠᱚᱣᱟ, ᱱᱩᱠᱩ ᱪᱮᱫ ᱞᱮᱠᱟ ᱠᱚ ᱠᱷᱤᱪᱩᱲᱤᱭᱮᱫᱟ᱾ ᱟᱹᱰᱤ ᱵᱮᱥ ᱦᱩᱭ ᱠᱟᱱᱟ ᱠᱷᱤᱪᱩᱲᱤ᱾ ᱵᱷᱟᱜᱮ᱾ ᱧᱮᱞᱮᱫ ᱠᱚᱣᱟ ᱵᱚᱱ ᱱᱚᱣᱟ ᱠᱚᱨᱮ ᱠᱚ ᱡᱚᱢ ᱮᱫᱟ, ᱫᱟᱨᱮ ᱵᱩᱴᱟᱹ ᱨᱮ ᱢᱮᱱᱟᱜᱼᱟ, ᱡᱚᱢ ᱮᱫᱟ ᱠᱚ ᱮᱵᱚᱝ ᱟᱹᱰᱤ ᱱᱟᱯᱟᱭ ᱪᱮᱦᱨᱟ, ᱵᱮᱥ ᱪᱮᱦᱨᱟ ᱠᱚ ᱠᱷᱤᱪᱩᱲᱤ ᱠᱚ ᱵᱮᱱᱟᱣ ᱠᱟᱫᱟ᱾ ᱥᱤᱵᱤᱞ ᱠᱟᱱᱟ? ᱵᱷᱟᱜᱮ ᱢᱚᱡᱽ ᱴᱷᱤᱠ ᱥᱤᱵᱤᱞ ᱠᱟᱱᱟ? ᱦᱮᱸ? ᱧᱮᱞᱮᱫ ᱠᱚᱣᱟ ᱵᱚᱱ ᱱᱚᱣᱟ ᱠᱚᱨᱮ ᱠᱚ ᱡᱚᱢ ᱮᱫᱟ᱾ ᱪᱮᱫ ᱞᱮᱠᱟ ᱥᱤᱵᱤᱞ ᱠᱟᱱᱟ ᱠᱷᱤᱪᱩᱲᱤ? ᱪᱮᱫ ᱞᱮᱠᱟ ᱥᱤᱵᱤᱞ ᱠᱟᱱᱟ? ᱦᱮᱸ? ᱢᱚᱡᱽ ᱜᱮ?